ᱢᱟᱱᱚᱛᱟᱱ ᱟᱨ ᱢᱟᱱᱚᱛᱤᱭᱟᱹ ᱠᱚ ᱡᱚᱛᱚ ᱠᱚ ᱡᱚᱦᱟᱨᱤᱧ ᱥᱚᱫᱚᱨ ᱟᱯᱮ ᱠᱟᱱᱟ ᱱᱚᱣᱟ Santali Language and Grammar channel ᱥᱮᱫ ᱠᱷᱚᱱ᱾ ᱛᱮᱦᱮᱧ ᱟᱵᱚ ᱱᱚᱣᱟ ᱪᱮᱱᱮᱞ ᱨᱮᱭᱟᱜ ᱢᱚᱬᱮᱭᱟᱜ ᱯᱚᱭᱮᱱᱴᱥ ᱵᱚᱱ ᱧᱮᱞᱟ, ᱚᱠᱟᱴᱟᱜ ᱫᱚᱵᱚᱱ ᱢᱮᱛᱟᱜ ᱠᱟᱱ ᱢᱟᱱᱚᱛᱟᱱ ᱠᱚᱣᱟᱜ ᱠᱩᱠᱞᱤ ᱠᱚ ᱨᱮᱭᱟᱜ ᱨᱚᱲ ᱨᱩᱣᱟᱹᱲ᱾ Santali Language and Grammar channel ᱨᱮᱭᱟᱜ ᱵᱷᱤᱰᱤᱭᱳ ᱠᱚᱫᱚ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱞᱮᱠᱷᱟᱱ ᱵᱩᱡᱷᱟᱹᱜᱼᱟ᱾ ᱟᱨ ᱵᱟᱲᱟᱭ ᱡᱚᱝ ᱢᱮᱱᱟᱜ ᱠᱷᱟᱱ ᱠᱩᱠᱞᱤ ᱠᱚᱵᱚᱱ ᱮᱢ ᱫᱟᱲᱮᱭᱟᱜᱼᱟ᱾ ᱵᱷᱤᱰᱤᱭᱳ ᱠᱚ ᱨᱮᱭᱟᱜ ᱠᱩᱠᱞᱤ ᱠᱚᱜᱮ ᱫᱚᱦᱚᱭ ᱛᱟᱵᱚᱱ ᱯᱮ᱾ ᱠᱩᱨᱩᱢᱩᱴᱩ ᱛᱟᱦᱮᱱᱟ ᱡᱚᱛᱚ ᱠᱩᱠᱞᱤ ᱠᱚ ᱨᱮᱭᱟᱜ ᱜᱮ ᱨᱚᱲ ᱨᱩᱣᱟᱹᱲ ᱯᱮ ᱧᱟᱢ ᱛᱟᱵᱚᱱᱟ᱾ ᱡᱚᱛᱚ ᱠᱚ ᱱᱚᱣᱟ Santali Language and Grammar channel subscribe ᱠᱟᱛᱮ ᱡᱚᱛᱚ ᱥᱟᱱᱛᱟᱞ ᱠᱚᱴᱷᱮᱱ ᱵᱚᱱ ᱥᱚᱫᱚᱨᱟ᱾ ᱥᱟᱱᱛᱟᱲᱤ ᱯᱟᱹᱨᱥᱤ ᱛᱤᱨᱮ ᱡᱩᱜᱮ ᱟᱯᱱᱟᱨ ᱨᱚᱲ ᱟᱨ ᱚᱞ ᱨᱮ ᱫᱚᱦᱚ ᱤᱫᱤᱭ ᱞᱟᱹᱜᱤᱫ ᱡᱚᱛᱚ ᱠᱚᱣᱟᱜ ᱠᱩᱨᱩᱢᱩᱴᱩ ᱛᱟᱦᱮᱱ ᱡᱟᱹᱨᱩᱲ ᱠᱟᱱᱟ ᱟᱨ ᱚᱱᱠᱟ ᱜᱮ ᱡᱚᱛᱚ ᱠᱚᱛᱮ ᱵᱚᱱ ᱠᱟᱹᱢᱤ ᱤᱫᱤᱭᱟ, ᱜᱟᱹᱞᱛᱤ ᱠᱚᱵᱚᱱ ᱥᱩᱫᱷᱟᱹᱨ ᱤᱫᱤᱭᱟ᱾ ᱱᱚᱣᱟ ᱪᱮᱱᱮᱞ ᱨᱮ ᱮᱦᱚᱵ ᱠᱷᱚᱡ ᱢᱩᱪᱟᱹᱫ ᱦᱟᱹᱵᱤᱡ ᱚᱞ ᱨᱮ ᱥᱮ ᱨᱚᱲ ᱨᱮ ᱥᱮ ᱯᱩᱥᱴᱟᱹᱣ ᱨᱮ ᱛᱷᱚᱲᱟ ᱜᱟᱱ ᱠᱚᱢᱡᱳᱨ ᱧᱚᱜ ᱜᱮᱭᱟ᱾ ᱚᱱᱟ ᱠᱚᱫᱚ ᱵᱟᱹᱭ ᱵᱟᱹᱭ ᱛᱮ ᱦᱟᱸᱜ ᱯᱩᱥᱴᱟᱹᱣ ᱪᱟᱞᱟᱜᱼᱟ ᱟᱨ ᱵᱚᱱ ᱥᱩᱫᱷᱟᱹᱨ ᱤᱫᱤᱭᱟ᱾ ᱢᱟ ᱛᱟᱦᱞᱮ Santali Language and Grammar channel ᱨᱮᱭᱟᱜ ᱮᱛᱚᱦᱚᱵ ᱢᱚᱬᱮᱴᱤ ᱯᱚᱭᱮᱱᱴ ᱨᱮᱭᱟᱜ ᱠᱟᱛᱷᱟ ᱠᱚ ᱛᱮᱦᱮᱧ ᱜᱤᱧ ᱢᱩᱪᱟᱹᱫ ᱠᱮᱫᱟ᱾ ᱟᱨ ᱱᱤᱭᱟᱹ ᱛᱟᱭᱚᱢ ᱴᱤᱭᱩᱴᱳᱨᱤᱭᱟᱞ ᱠᱚᱨᱮ ᱫᱚ ᱥᱟᱱᱛᱟᱞᱤ ᱟᱠᱷᱚᱨ ᱠᱷᱚᱡ ᱜᱨᱟᱢᱟᱨ ᱟᱨ ᱰᱤᱠᱥᱚᱱᱟᱨᱤ ᱟᱨ ᱚᱞᱚᱜ ᱫᱷᱟᱨᱟ ᱵᱚᱱ ᱧᱮᱞ ᱤᱫᱤᱭᱟ᱾ ᱢᱟ ᱛᱟᱦᱞᱮ᱾ ᱜᱟᱹᱞᱛᱤ ᱠᱚᱵᱚᱱ ᱧᱮᱞ ᱥᱩᱫᱷᱟᱹᱨ ᱤᱫᱤᱭᱟ᱾ ᱟᱨ ᱡᱚᱛᱚ ᱠᱚᱛᱮ ᱵᱷᱤᱰᱤᱭᱳ ᱧᱮᱞ ᱠᱟᱛᱮ, ᱚᱞ ᱠᱟᱛᱮ ᱥᱟᱱᱛᱟᱲᱤ ᱯᱟᱹᱨᱥᱤ ᱟᱹᱰᱤ ᱱᱟᱯᱟᱭ ᱛᱮᱵᱚᱱ ᱞᱟᱦᱟ ᱤᱫᱤᱭᱟ, ᱚᱞ ᱛᱮ ᱟᱨ ᱨᱚᱲ ᱛᱮ᱾ ᱡᱚᱦᱟᱨ᱾